ᱡᱚᱦᱟᱨ ᱜᱮ᱾ ᱥᱩᱞᱩᱠ ᱥᱮᱸᱜᱮᱞ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ, ᱡᱚᱦᱟᱨ ᱟᱨ ᱫᱩᱞᱟᱹᱲ ᱛᱷᱩᱢ ᱤᱧ ᱪᱟᱞ ᱟᱵᱚᱱ ᱠᱟᱱᱟ᱾ ᱟᱨ ᱛᱮᱦᱮᱧ ᱫᱚ ᱱᱚᱝᱠᱟᱱ ᱢᱤᱫᱴᱟᱝ ᱜᱟᱹᱠᱷᱩᱲᱟᱱ ᱜᱚᱢᱠᱮ ᱥᱟᱞᱟᱜ ᱤᱧ ᱩᱯᱨᱩᱢ ᱦᱚᱪᱚ ᱵᱚᱱᱟ, ᱡᱟᱦᱟᱸᱭ ᱫᱚ ᱥᱟᱱᱛᱟᱲᱤ ᱢᱤᱰᱤᱭᱟᱢ ᱛᱮ ᱪᱤᱠᱟᱹ ᱞᱮᱠᱟᱨᱮ ᱥᱠᱩᱞ ᱠᱚ ᱮᱛᱚᱦᱚᱵᱚᱜ ᱠᱟᱱᱟ, ᱚᱱᱟ ᱠᱚ ᱤᱫᱤ ᱠᱟᱛᱮᱫ ᱯᱷᱟᱨᱪᱟ ᱥᱟᱺᱦᱤᱡ ᱮ ᱜᱟᱞᱢᱟᱨᱟᱣ ᱟᱸᱡᱚᱢ ᱟᱵᱚᱱᱟ ᱟᱭᱟᱜ ᱛᱷᱩᱛᱤ ᱛᱟᱞᱟᱛᱮ᱾ ᱟᱨ ᱩᱱᱤ ᱜᱚᱢᱠᱮᱭᱟᱜ ᱧᱩᱛᱩᱢ ᱫᱚ ᱦᱩᱭᱩᱜ ᱠᱟᱱᱟ ᱢᱟᱱᱚᱛᱟᱱ ᱥᱩᱛᱨᱚᱜᱷᱚᱱᱚ ᱢᱩᱨᱢᱩ, ᱳᱭᱮᱥᱴ ᱵᱮᱝᱜᱚᱞ ᱥᱟᱱᱛᱟᱞᱤ ᱴᱤᱪᱟᱨᱥ ᱮᱥᱳᱥᱤᱭᱮᱥᱚᱱ ᱨᱤᱱ ᱥᱮᱠᱨᱮᱴᱟᱨᱤ, ᱯᱩᱨᱩᱞᱤᱭᱟ ᱰᱤᱥᱴᱨᱤᱠᱴ ᱠᱚᱢᱤᱴᱤ᱾ ᱟᱨ ᱩᱱᱤ ᱴᱷᱮᱡ ᱜᱮ ᱟᱭᱟᱜ ᱨᱚᱯᱚᱲ ᱛᱟᱞᱟᱛᱮ ᱫᱤᱥ ᱦᱩᱫᱤᱥ ᱵᱚᱱ ᱵᱟᱰᱟᱭ ᱞᱮᱜᱮ᱾ ᱢᱟ ᱮᱱᱠᱷᱟᱱ ᱞᱚᱜᱚᱱ ᱵᱚᱱ ᱮᱛᱚᱦᱚᱵ ᱞᱮᱜᱮ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱛᱚ ᱟᱵᱮᱱ ᱢᱟ ᱠᱚᱢ ᱵᱮᱥᱤ ᱥᱟᱱᱟᱢ ᱦᱚᱲ ᱜᱮ ᱯᱟᱞᱮ ᱱᱚᱣᱟ ᱠᱚᱨᱮ ᱠᱚ ᱩᱨᱩᱢ ᱵᱮᱱᱟ, ᱟᱨ ᱤᱱᱠᱟᱹ ᱟᱹᱞᱤᱧ ᱦᱚᱸ ᱧᱮᱞ ᱩᱨᱩᱢ ᱢᱮᱱ ᱵᱮᱱ ᱜᱮᱭᱟᱞᱤᱧ ᱡᱮ ᱟᱵᱮᱱ ᱟᱹᱰᱤ ᱠᱚᱡ ᱠᱟᱹᱢᱤ ᱨᱮ ᱡᱚᱯᱲᱟᱣ ᱢᱮᱱᱟᱜ ᱵᱮᱱᱟ᱾ ᱟᱵᱚᱣᱟᱜ ᱥᱟᱶᱛᱟ ᱨᱮᱱᱟᱜ ᱠᱟᱹᱢᱤ ᱱᱤᱛ ᱟᱹᱰᱤ ᱞᱮᱠᱟ ᱟᱱᱟᱴ ᱠᱚ ᱡᱟᱦᱟᱸ ᱦᱩᱭᱩᱜ ᱠᱟᱱᱟ, ᱚᱱᱟᱨᱮ ᱟᱵᱮᱱᱟᱜ ᱠᱩᱨᱩᱢᱩᱴᱩ ᱟᱹᱰᱤ ᱡᱟᱹᱥᱛᱤ ᱞᱤᱧ ᱧᱮᱞᱮᱜᱼᱟ᱾ ᱚᱱᱠᱟ ᱠᱚᱫᱚ ᱛᱮᱦᱮᱧ ᱟᱵᱮᱱ ᱚᱠᱟ ᱠᱟᱹᱢᱤ ᱨᱮ ᱛᱮᱦᱮᱧ ᱱᱚᱰᱮ ᱵᱮᱱ ᱦᱮᱡ ᱞᱮᱱᱟ? ᱛᱮᱦᱮᱧ ᱱᱚᱣᱟ ᱨᱚᱜᱷᱩᱱᱟᱛᱷᱯᱩᱨ ᱠᱚᱞᱮᱡᱽ ᱨᱮ ᱢᱤᱫᱴᱮᱱ ᱰᱮᱯᱩᱴᱮᱥᱚᱱ ᱰᱮᱴ ᱛᱟᱦᱮᱸ ᱠᱟᱱᱟ᱾ ᱯᱨᱤᱱᱥᱤᱯᱟᱞ ᱵᱟᱝ ᱛᱟᱦᱮᱸ ᱠᱷᱟᱹᱛᱤᱨ ᱛᱮ ᱫᱟᱨᱟᱭ ᱠᱟᱱ ᱢᱟᱱᱮ ᱞᱚᱠᱠᱷᱤᱵᱟᱨ ᱦᱤᱞᱳᱜ ᱰᱮᱴ ᱮᱢ ᱟᱠᱟᱱᱟ, ᱮᱱ ᱦᱤᱞᱳᱜ ᱞᱮ ᱦᱤᱡᱩᱜᱼᱟ ᱦᱟᱸᱜ᱾ ᱟᱨ ᱚᱱᱟ ᱥᱟᱶᱛᱮ ᱡᱟᱦᱟᱸ ᱵᱮᱱ ᱢᱮᱱ ᱠᱮᱜᱼᱟ ᱠᱟᱹᱢᱤ ᱡᱚᱯᱲᱟᱣ, ᱱᱤᱛᱚᱜ ᱫᱚ ᱠᱟᱹᱢᱤ ᱢᱮᱱᱛᱮ ᱫᱚ ᱥᱟᱶᱛᱟ ᱨᱮᱱᱟᱜ ᱡᱟᱦᱟᱸ ᱢᱩᱞ ᱢᱩᱫᱽᱫᱟ ᱥᱮ ᱡᱟᱦᱟᱸ ᱮᱡᱮᱱᱰᱟ ᱟᱵᱚᱣᱟᱜ ᱥᱮᱪᱮᱫ, ᱥᱟᱱᱛᱟᱲᱤ ᱛᱮ ᱟᱵᱚ ᱡᱩᱫᱤ ᱡᱚᱛᱚᱠᱷᱚᱱ ᱵᱟᱵᱚᱱ ᱥᱮᱪᱮᱫᱚᱜᱼᱟ, ᱛᱚᱛᱚ ᱫᱤᱱ ᱟᱵᱚᱣᱟᱜ ᱡᱮ ᱢᱩᱞ ᱡᱟᱦᱟᱸ ᱟᱵᱚ ᱛᱮᱵᱚᱱ, ᱟᱵᱚ ᱞᱮᱠᱟ ᱛᱮᱵᱚᱱ ᱦᱟᱨᱟ ᱵᱩᱨᱩᱜᱼᱟ, ᱚᱱᱠᱟᱱᱟᱜ ᱡᱤᱱᱤᱥ ᱫᱚ ᱟᱵᱚ ᱵᱟᱝᱞᱟ ᱥᱮ ᱮᱴᱟᱜ ᱡᱟᱦᱟᱸ ᱛᱤᱱᱟᱹᱜ ᱢᱤᱰᱤᱭᱟᱢ ᱢᱮᱱᱟᱜᱼᱟ, ᱚᱱᱟ ᱛᱮᱫᱚ ᱚᱱᱠᱟ ᱵᱷᱟᱵᱽ ᱛᱮᱫᱚ ᱵᱟᱵᱚᱱ ᱥᱮᱪᱮᱫ ᱫᱟᱲᱮᱭᱟᱜᱼᱟ᱾ ᱚᱱᱟ ᱫᱚ ᱜᱩᱨᱩ ᱜᱚᱢᱠᱮ ᱦᱚᱸᱭ ᱞᱟᱹᱭ ᱠᱟᱫᱟ ᱡᱮ ᱟᱢ ᱛᱮ, ᱟᱢᱟᱜ ᱯᱟᱹᱛᱭᱟᱹᱣ ᱛᱮ, ᱟᱢᱟᱜ ᱡᱳᱥ ᱛᱮ ᱡᱟᱦᱟᱸᱢ ᱥᱮᱪᱮᱫᱚᱜᱼᱟ, ᱚᱱᱟ ᱨᱮᱱᱟᱜ ᱡᱳᱨ ᱟᱞᱟᱫᱟ ᱛᱟᱦᱮᱱᱟ᱾ ᱛᱮᱦᱮᱧ ᱡᱩᱫᱤ ᱟᱵᱚ ᱥᱟᱱᱛᱟᱞᱤ ᱢᱤᱰᱤᱭᱟᱢ ᱛᱮ ᱯᱟᱲᱦᱟᱣ ᱠᱟᱛᱮ ᱟᱵᱚ ᱠᱷᱚᱱ ᱡᱩᱫᱤ ᱫᱤᱠᱩ ᱜᱤᱫᱽᱨᱟᱹ ᱠᱚ ᱞᱟᱦᱟᱜᱼᱟ, ᱛᱟᱦᱚᱞᱮ ᱚᱸᱰᱮ ᱟᱵᱚ ᱚᱱᱛᱚᱨ ᱨᱮ ᱵᱷᱤᱡᱟᱹᱜᱼᱟ ᱡᱮ ᱤᱧ ᱥᱟᱱᱛᱟᱲ ᱟᱲᱟᱝ, ᱤᱧ ᱢᱟᱛᱨᱤ ᱵᱷᱟᱥᱟ ᱠᱟᱱ ᱛᱤᱧᱟ, ᱮᱱᱛᱮ ᱨᱮᱦᱚᱸ ᱩᱱᱤ ᱠᱷᱚᱱ ᱤᱧ ᱯᱟᱹᱦᱩᱲ ᱦᱚᱪᱚᱜ ᱠᱟᱱᱟ᱾ ᱛᱚ ᱚᱱᱟ ᱨᱮᱱᱟᱜ ᱡᱤᱫ, ᱚᱱᱟ ᱨᱮᱱᱟᱜ ᱡᱤᱫ ᱜᱮ ᱟᱵᱚ ᱦᱟᱨᱟ ᱵᱩᱨᱩ, ᱥᱟᱱᱛᱟᱞᱤ ᱢᱤᱰᱤᱭᱟᱢ ᱛᱮ ᱦᱟᱨᱟ ᱵᱩᱨᱩ ᱵᱮᱥᱤ ᱠᱟᱭᱛᱮ ᱟᱵᱚ ᱚᱸᱰᱮ ᱯᱷᱟᱭᱫᱟ ᱵᱚᱱ ᱧᱟᱢ ᱫᱟᱲᱮᱭᱟᱜᱼᱟ᱾ ᱟᱪᱪᱷᱟ, ᱱᱚᱜᱼᱚᱭ ᱡᱮ ᱥᱟᱱᱛᱟᱲᱤ ᱯᱟᱹᱨᱥᱤ ᱛᱮ ᱚᱞ ᱯᱟᱲᱦᱟᱣ ᱤᱫᱤ ᱠᱟᱛᱮ ᱡᱟᱦᱟᱸ ᱠᱟᱹᱢᱤ ᱨᱮ ᱡᱚᱯᱲᱟᱣ ᱦᱩᱭ ᱠᱟᱱᱟ, ᱚᱱᱟ ᱫᱚ ᱢᱚᱴᱟᱢᱩᱴᱤ ᱛᱤᱥ ᱠᱷᱚᱱ ᱩᱭᱦᱟᱹᱨ ᱵᱷᱟᱵᱽᱱᱟ ᱦᱮᱡ ᱞᱮᱱᱟ? ᱱᱚᱣᱟ ᱫᱚ ᱟᱹᱰᱤ ᱫᱤᱱ ᱠᱷᱚᱱ ᱜᱮ, ᱡᱚᱠᱷᱚᱱ ᱠᱷᱚᱱ ᱱᱚᱰᱮ ᱯᱚᱥᱪᱤᱢ ᱵᱟᱝᱞᱟ ᱨᱮ ᱟᱥᱮᱠᱟ ᱧᱩᱛᱩᱢ ᱥᱚᱝᱜᱚᱴᱷᱚᱱ ᱱᱚᱣᱟ ᱞᱟᱹᱭᱛᱮ, ᱮᱭᱤᱴ ᱥᱤᱰᱩᱞ ᱞᱟᱹᱭ ᱛᱮᱜᱮ ᱟᱱᱫᱳᱞᱚᱱ ᱵᱟᱲᱟᱭᱮᱫ ᱛᱟᱦᱮᱱᱟ, ᱩᱱ ᱥᱚᱢᱚᱭ ᱯᱨᱚᱛᱷᱚᱢ ᱟᱥᱮᱠᱟ ᱟᱱᱫᱳᱞᱚᱱ ᱨᱮ ᱡᱚᱲᱤᱛᱚ ᱠᱟᱛᱮ ᱯᱨᱚᱛᱷᱚᱢ ᱡᱟᱦᱟᱸ ᱦᱩᱭ ᱞᱮᱱᱟ ᱱᱚᱣᱟ ᱫᱟᱨᱡᱤᱞᱤᱝ ᱨᱮᱱᱟᱜ ᱪᱟᱢᱯᱟᱭᱥᱟᱨᱤ ᱢᱚᱭᱫᱟᱱ ᱨᱮ ᱢᱤᱫᱩᱱ, ᱚᱱᱟ ᱵᱟৎᱥᱚᱨᱤᱠ ᱢᱤᱫᱩᱱ ᱟᱥᱮᱠᱟ, ᱚᱸᱰᱮ ᱠᱷᱚᱱ ᱜᱮ ᱟᱸᱡᱚᱢ ᱠᱟᱛᱮ ᱢᱤᱫᱴᱮᱱ ᱩᱫᱽᱜᱟᱹᱣ ᱞᱮᱠᱟᱱᱟᱜ ᱢᱤᱫᱴᱮᱱ ᱪᱤᱱᱛᱟᱹ ᱵᱷᱟᱵᱽᱱᱟ ᱡᱟᱱᱟᱢ ᱮᱱᱟ᱾ ᱩᱱ ᱠᱷᱚᱱ ᱜᱮ ᱮᱦᱚᱵ ᱫᱚ ᱱᱚᱣᱟ ᱪᱤᱠᱤ ᱪᱮᱛᱟᱱ ᱨᱮ ᱥᱮ ᱥᱟᱱᱛᱟᱲᱤ ᱯᱟᱹᱨᱥᱤ ᱤᱫᱤ ᱠᱟᱛᱮ ᱠᱟᱹᱢᱤ ᱠᱚᱫᱚ ᱞᱮᱛᱟᱲ ᱜᱮ ᱩᱱ ᱠᱷᱚᱱ ᱠᱚ ᱪᱟᱞᱟᱜ ᱠᱟᱱᱟ᱾ ᱟᱪᱪᱷᱟ, ᱛᱚ ᱦᱚᱸᱜᱼᱚᱭ ᱱᱚᱣᱟ ᱠᱚ ᱠᱟᱹᱢᱤ ᱮᱦᱚᱵ ᱨᱮ ᱱᱤᱝᱠᱟᱹ ᱨᱮᱫᱚ ᱟᱫᱚ ᱪᱮᱫ ᱠᱚᱵᱮᱱ ᱠᱟᱹᱢᱤᱭᱟ? ᱱᱚᱣᱟ ᱥᱩᱢᱩᱝ ᱱᱚᱝᱠᱟᱱᱟᱜ ᱚᱨᱜᱟᱱᱟᱭᱡᱮᱥᱚᱱ ᱨᱮ ᱠᱟᱹᱢᱤ ᱥᱮ ᱟᱨᱦᱚᱸ ᱮᱴᱟᱜ ᱡᱟᱦᱟᱱᱟᱜ ᱠᱚᱵᱮᱱ ᱠᱟᱹᱢᱤ ᱠᱟᱱᱟ? ᱦᱮᱸ, ᱟᱫᱚ ᱚᱱᱠᱟ ᱡᱚᱠᱷᱚᱱ ᱠᱟᱹᱢᱤ ᱠᱟᱹᱢᱤ ᱛᱮ ᱡᱚᱠᱷᱚᱱ ᱢᱟᱪᱮᱫ ᱨᱮᱧ ᱵᱚᱦᱟᱞ ᱮᱱᱟ ᱯᱚᱥᱪᱤᱢ ᱵᱟᱝᱞᱟ ᱥᱚᱨᱠᱟᱨᱤ ᱢᱟᱪᱮᱫ ᱯᱨᱟᱭᱢᱟᱨᱤ ᱨᱮ, ᱟᱫᱚ ᱩᱱ ᱚᱠᱛᱚ ᱧᱮᱞ ᱦᱩᱭᱱᱟ ᱵᱟᱝᱞᱟᱛᱮ ᱜᱤᱫᱽᱨᱟᱹ ᱠᱚ ᱯᱟᱲᱦᱟᱣ ᱯᱟᱲᱦᱟᱣ ᱛᱮ ᱪᱤᱱᱛᱟᱹ ᱵᱷᱟᱵᱽᱱᱟ ᱵᱚᱫᱚᱞ ᱪᱟᱞᱟᱣ ᱮᱱᱟ᱾ ᱤᱧ ᱡᱮ ᱥᱟᱱᱛᱟᱲ, ᱚᱸᱰᱮ ᱤᱧ ᱥᱚᱨᱠᱟᱨ ᱜᱩᱛᱤ ᱢᱩᱱᱤᱥ ᱞᱮᱠᱟᱭ ᱠᱷᱟᱴᱟᱣᱤᱧ ᱠᱟᱱᱟ, ᱟᱨ ᱤᱧ ᱥᱟᱱᱛᱟᱞᱤ ᱥᱟᱵᱡᱮᱠᱴ ᱵᱟᱫ ᱠᱟᱛᱮ ᱵᱟᱝᱞᱟ ᱨᱮᱱᱟᱜ ᱥᱟᱦᱤᱛᱛᱚᱧ ᱯᱟᱲᱦᱟᱣᱮᱫ ᱠᱚᱣᱟ᱾ ᱢᱤᱫᱴᱮᱱ ᱚᱸᱰᱮ ᱫᱚ ᱤᱧ ᱫᱚ ᱫᱤᱱ ᱢᱚᱡᱩᱨ ᱞᱮᱠᱟᱧ ᱠᱷᱟᱴᱟᱜ ᱠᱟᱱᱟ, ᱚᱱᱟ ᱥᱟᱶᱛᱮ ᱤᱧ ᱢᱤᱫᱴᱮᱱ ᱦᱟᱡᱽᱨᱤᱧ ᱧᱟᱢᱮᱫᱟ᱾ ᱠᱤᱱᱛᱩ ᱟᱞᱮᱭᱟᱜ ᱥᱟᱱᱛᱟᱲ ᱥᱚᱢᱟᱡᱽ ᱨᱮᱱᱟᱜ ᱫᱚ ᱚᱸᱰᱮ ᱫᱚ ᱠᱳᱱᱳ ᱜᱮ ᱵᱷᱟᱹᱞᱟᱹᱭ ᱵᱟᱝ ᱦᱩᱭᱩᱜ ᱠᱟᱱᱟ᱾ ᱠᱳᱱᱳ ᱵᱷᱟᱹᱞᱟᱹᱭ ᱫᱚ ᱵᱟᱝ᱾ ᱵᱟᱝ ᱦᱩᱭᱩᱜ ᱠᱟᱱᱟ᱾ ᱚᱱᱟᱛᱤᱧ ᱪᱤᱱᱛᱟᱹ ᱵᱷᱟᱵᱽᱱᱟ ᱠᱮᱜᱼᱟ ᱡᱮ ᱵᱟᱝ, ᱤᱧ ᱫᱚ ᱥᱟᱱᱛᱟᱲ ᱛᱮ ᱪᱤᱠᱟᱛᱤᱧ ᱯᱟᱲᱦᱟᱣ ᱠᱚᱣᱟ, ᱚᱱᱟ ᱨᱮᱱᱟᱜ ᱟᱹᱨᱤ ᱠᱩᱲᱤ ᱠᱟᱛᱮ ᱵᱤᱠᱟᱥ ᱵᱷᱚᱵᱚᱱ ᱨᱮ ᱡᱳᱜᱟᱡᱳᱜᱽ ᱠᱟᱛᱮ ᱮᱥᱟᱭ ᱢᱟᱫᱽᱫᱷᱚᱢ ᱛᱮ 2015 ᱨᱮ ᱥᱟᱱᱛᱟᱲᱤ ᱢᱤᱰᱤᱭᱟᱢ ᱜᱮ ᱢᱤᱫᱴᱮᱱ ᱥᱠᱩᱞ, ᱛᱤᱞᱠᱟᱹ ᱢᱩᱨᱢᱩ ᱯᱨᱟᱭᱢᱟᱨᱤ ᱥᱠᱩᱞᱤᱧ ᱡᱷᱤᱡ ᱦᱚᱪᱚ ᱠᱮᱫᱟ᱾ ᱟᱨ ᱚᱱᱟᱨᱮ 2015 ᱠᱷᱚᱱ ᱵᱚᱦᱟᱞ ᱠᱟᱛᱮ ᱱᱤᱛᱚᱜ ᱚᱸᱰᱮ ᱜᱤᱫᱽᱨᱟᱹ ᱠᱚ ᱯᱟᱲᱦᱟᱣ ᱦᱚᱪᱚ ᱦᱩᱭᱩᱜ ᱠᱟᱱᱟ᱾ ᱱᱤᱛᱚᱜ 53 ᱡᱚᱱ ᱥᱟᱱᱛᱟᱞᱤ ᱢᱤᱰᱤᱭᱟᱢ ᱨᱮ ᱜᱤᱫᱽᱨᱟᱹ ᱢᱮᱱᱟᱜ ᱠᱚᱛᱤᱧᱟ᱾ ᱟᱪᱪᱷᱟ, ᱚᱱᱟ ᱡᱟᱦᱟᱸ ᱛᱤᱞᱠᱟᱹ ᱢᱩᱨᱢᱩ ᱡᱩᱱᱤᱭᱟᱨ ᱦᱟᱭ ᱥᱠᱩᱞ ᱵᱤᱱ ᱛᱮᱭᱟᱨ ᱠᱮᱜᱼᱟ, ᱟᱫᱚ ᱚᱱᱟ ᱫᱚ ᱢᱟᱱᱮ ᱯᱨᱟᱭᱢᱟᱨᱤ᱾ ᱟᱯᱱᱟᱨ, ᱯᱨᱟᱭᱢᱟᱨᱤ ᱥᱠᱩᱞ, ᱟᱪᱪᱷᱟ, ᱚᱱᱟ ᱫᱚ ᱟᱯᱱᱟᱨᱟᱜ ᱯᱩᱨᱟᱹ ᱟᱯᱱᱟᱨ ᱪᱮᱥᱴᱟ ᱛᱮᱜᱮ? ᱦᱮᱸ, ᱚᱱᱟ ᱫᱚ ᱡᱚᱠᱷᱚᱱ 2012 ᱨᱮᱱᱟᱜ ᱮᱢᱮᱱᱰᱢᱮᱱᱴ ᱯᱚᱥᱪᱤᱢ ᱵᱚᱝᱜᱚ ᱥᱚᱨᱠᱟᱨᱮ ᱩᱰᱩᱠ ᱠᱮᱜᱼᱟ, ᱡᱮ ᱡᱟᱦᱟᱸ ᱴᱷᱮᱡ ᱜᱮ 10% ᱥᱟᱱᱛᱟᱲᱤ ᱠᱚ ᱛᱟᱦᱮᱱᱟ, ᱦᱮᱸ, ᱚᱸᱰᱮ ᱜᱮ ᱚᱱᱠᱟᱱᱟᱜ ᱥᱠᱩᱞ ᱫᱚ ᱦᱩᱭ ᱫᱟᱲᱮᱭᱟᱜᱼᱟ᱾ ᱟᱫᱚ ᱚᱱᱟ ᱮᱢᱮᱱᱰᱢᱮᱱᱴ ᱧᱮᱞ ᱠᱟᱛᱮᱫ ᱜᱮ ᱱᱤᱝᱠᱟᱱ ᱦᱚᱲᱟᱜ ᱵᱚᱦᱚᱜ ᱨᱮ ᱵᱚᱞᱚᱭᱮᱱᱟ ᱡᱮ ᱛᱟᱦᱞᱮ ᱮᱠᱵᱟᱨᱮ ᱥᱮᱯᱟᱨᱮᱴ ᱢᱤᱰᱤᱭᱟᱢ ᱟᱠᱟᱨ ᱛᱮᱜᱮ ᱱᱚᱣᱟ ᱥᱠᱩᱞ ᱥᱟᱱᱛᱟᱲᱤ ᱢᱤᱰᱤᱭᱟᱢ ᱟᱠᱟᱨ ᱛᱮᱜᱮ ᱡᱷᱤᱡ ᱦᱚᱪᱚ ᱦᱩᱭᱩᱜᱼᱟ᱾ ᱟᱨ ᱚᱱᱟ ᱞᱟᱹᱜᱤᱫ ᱡᱟᱵᱚᱛᱤᱭᱚ ᱢᱟᱱᱮ ᱫᱚᱨᱠᱟᱨ ᱢᱮᱱᱟᱜᱼᱟ ᱚᱱᱠᱟᱱᱟᱜ ᱢᱟᱱᱮ ᱩᱯᱚᱠᱚᱨᱚᱱ ᱡᱚᱛᱚ ᱜᱮ ᱟᱞᱮ ᱞᱮ ᱦᱟᱹᱨ ᱥᱟᱢᱴᱟᱣ ᱥᱮ ᱡᱚᱛᱚ ᱞᱮ ᱮᱢ ᱫᱟᱲᱮᱭᱟᱜᱼᱟ ᱥᱚᱨᱠᱟᱨ, ᱚᱱᱠᱟᱱᱟᱜ ᱢᱤᱫᱴᱮᱱ ᱟᱥᱥᱟᱥ ᱟᱛᱳ ᱦᱚᱲ ᱠᱚ ᱮᱢᱟᱫᱤᱧᱟ᱾ ᱡᱚᱢᱤ ᱡᱟᱭᱜᱟ ᱮᱢ ᱠᱟᱛᱮᱫ ᱮᱠᱵᱟᱨᱮ ᱯᱟᱨᱢᱟᱱᱮᱱᱴᱞᱤ ᱥᱟᱱᱛᱟᱞᱤ ᱢᱤᱰᱤᱭᱟᱢ ᱚᱱᱩᱢᱳᱫᱚᱱ ᱦᱚᱪᱚ ᱦᱩᱭᱱᱟ᱾ ᱟᱪᱪᱷᱟ, ᱛᱚ ᱱᱚᱜᱼᱚᱭ ᱡᱮ ᱱᱚᱝᱠᱟ ᱱᱤᱡᱮ ᱪᱮᱥᱴᱟ ᱠᱟᱛᱮᱫ ᱢᱤᱫᱴᱟᱝ ᱥᱟᱱᱛᱟᱲᱤ ᱢᱤᱰᱤᱭᱟᱢ ᱥᱠᱩᱞ ᱛᱮᱭᱟᱨ ᱦᱩᱭᱱᱟ, ᱟᱫᱚ ᱡᱩᱫᱤ ᱟᱵᱚ ᱵᱚ ᱢᱚᱱᱮᱭᱟ ᱡᱮ ᱟᱨᱦᱚᱸ ᱱᱚᱝᱠᱟ ᱥᱟᱱᱛᱟᱲᱤ ᱢᱤᱰᱤᱭᱟᱢ ᱥᱠᱩᱞ ᱦᱩᱭᱩᱜ ᱢᱟ, ᱛᱚ ᱱᱚᱣᱟ ᱫᱚ ᱚᱠᱟ ᱞᱮᱠᱟ ᱠᱟᱛᱮᱫ ᱦᱩᱭᱩᱜᱼᱟ, ᱱᱟᱥᱮ ᱠᱷᱟᱴᱚ ᱛᱮᱵᱮᱱ ᱞᱟᱹᱭᱟ? ᱟᱫᱚ ᱚᱱᱟ ᱢᱤᱫᱴᱮᱡ ᱯᱚᱥᱪᱤᱢ ᱵᱚᱝᱜᱚ ᱥᱚᱨᱠᱟᱨᱟᱜ ᱯᱷᱚᱨᱢᱮᱴ ᱢᱮᱱᱟᱜᱼᱟ᱾ ᱚᱱᱟ ᱯᱷᱚᱨᱢᱮᱴ ᱨᱮ primary school, junior high school, ᱱᱚᱣᱟ ᱵᱟᱱᱟᱨ ᱜᱮ ᱢᱤᱫ ᱥᱚᱸᱜᱮ ᱛᱮ ᱚᱱᱟᱨᱮ ᱯᱷᱚᱨᱢᱮᱴ ᱨᱮ ᱢᱮᱱᱟᱜᱼᱟ᱾ ᱟᱵᱚ ᱱᱚᱰᱮ ᱯᱚᱥᱪᱤᱢ ᱵᱚᱝᱜᱚ ᱨᱮ ᱟᱵᱚ ᱵᱟᱝᱞᱟ ᱥᱟᱶ ᱥᱟᱶᱛᱮ ᱥᱟᱱᱛᱟᱞᱤ, ᱩᱨᱫᱩ, ᱱᱮᱯᱟᱞᱤ, ᱱᱚᱣᱟ ᱠᱚ ᱞᱟᱹᱜᱤᱫ᱾ ᱢᱟᱱᱚᱛᱟᱱ ᱜᱚᱢᱠᱮᱭᱟᱜ ᱠᱟᱛᱷᱟ ᱛᱟᱞᱟᱛᱮ ᱵᱟᱰᱟᱭ ᱧᱟᱢ ᱮᱱᱟ ᱵᱟᱝᱢᱟ ᱡᱟᱦᱟᱸ ᱥᱠᱩᱞ ᱨᱮ 10% ᱜᱟᱱ ᱜᱤᱫᱽᱨᱟᱹ ᱡᱩᱫᱤ ᱥᱟᱱᱛᱟᱲ ᱜᱤᱫᱽᱨᱟᱹ ᱠᱚ ᱛᱟᱦᱮᱱᱟ, ᱛᱚ ᱚᱸᱰᱮ ᱥᱟᱱᱛᱟᱲᱤ ᱢᱤᱰᱤᱭᱟᱢ ᱪᱟᱹᱞᱩ ᱫᱟᱲᱮᱭᱟᱜᱼᱟ᱾ ᱛᱚ ᱱᱚᱣᱟ ᱯᱷᱚᱨᱢᱮᱴ ᱥᱩᱢᱩᱝ ᱳᱭᱮᱥᱴ ᱵᱮᱝᱜᱚᱞ ᱨᱮᱫᱚ ᱵᱟᱝ, ᱡᱟᱹᱱᱤᱡ ᱠᱷᱟᱱ ᱥᱟᱱᱟᱢ ᱥᱴᱮᱴ ᱨᱮᱱᱟᱜ ᱥᱟᱱᱟᱢ ᱚᱯᱷᱤᱥ ᱟᱫᱟᱞᱚᱛ ᱠᱚᱨᱮ, DI, SI, department of education ᱨᱮ ᱱᱚᱣᱟ ᱛᱟᱦᱮᱸ ᱫᱟᱲᱮᱭᱟᱜᱼᱟ᱾ ᱥᱟᱱᱟᱢ ᱥᱴᱮᱴ ᱨᱮᱱ ᱜᱚᱢᱠᱮ ᱠᱚᱴᱷᱮᱡ ᱟᱨᱫᱟᱥ ᱛᱟᱦᱮᱱᱟ, ᱚᱱᱟ ᱮᱞᱟᱠᱟ ᱨᱮᱱ ᱜᱟᱹᱠᱷᱩᱲᱟᱱ ᱠᱚᱴᱷᱮᱡ ᱟᱨᱫᱟᱥ ᱛᱟᱦᱮᱱᱟ, ᱟᱯᱮ ᱦᱚᱸ ᱠᱷᱚᱡᱽ ᱛᱚᱞᱟᱥ ᱦᱟᱛᱟᱣ ᱛᱟᱵᱚᱱ ᱯᱮ᱾ ᱟᱨ ᱱᱚᱝᱠᱟ ᱞᱮᱠᱟ ᱠᱟᱹᱢᱤ ᱦᱚᱨᱟ ᱨᱮ ᱡᱚᱯᱲᱟᱜ ᱛᱟᱵᱚᱱ ᱯᱮ, ᱡᱟᱦᱟᱸ ᱞᱮᱠᱟᱨᱮ ᱟᱵᱚ ᱥᱟᱱᱛᱟᱲᱤ ᱢᱤᱰᱤᱭᱟᱢ ᱛᱮ ᱚᱞ ᱯᱟᱲᱦᱟᱣ ᱫᱤᱥᱚᱢ ᱨᱮᱱᱟᱜ ᱥᱟᱱᱟᱢ ᱴᱚᱴᱷᱟ ᱨᱮ, ᱥᱟᱱᱟᱢ ᱯᱚᱱᱚᱛ ᱨᱮ ᱮᱛᱚᱦᱚᱵᱚᱜ ᱢᱟ᱾ ᱟᱨ ᱯᱳᱭᱞᱳ ᱠᱟᱹᱢᱤ ᱞᱮᱠᱟᱛᱮ ᱡᱟᱦᱟᱸ ᱠᱟᱛᱷᱟᱭ ᱞᱟᱹᱭ ᱠᱟᱫᱟ, ᱚᱱᱟ ᱫᱚ ᱦᱩᱭᱩᱜ ᱠᱟᱱᱟ, ᱡᱟᱦᱟᱸ ᱥᱠᱩᱞ ᱨᱮᱵᱚᱱ ᱪᱟᱹᱞᱩ ᱦᱚᱪᱚᱭᱟ, ᱚᱱᱟ ᱥᱠᱩᱞ ᱨᱮᱱ ᱜᱟᱨᱡᱮᱱ ᱠᱚ ᱟᱛᱮ ᱢᱤᱫᱴᱟᱝ ᱱᱚᱨᱢᱮᱞ ᱥᱟᱫᱟ ᱠᱟᱜᱚᱡᱽ ᱨᱮ ᱮᱯᱞᱤᱠᱮᱥᱚᱱ ᱛᱟᱞᱟᱛᱮ SI through DI ᱵᱟᱰᱟᱭ ᱦᱚᱪᱚᱭ ᱦᱩᱭᱩᱜᱼᱟ, ᱟᱨ ᱚᱱᱟ ᱛᱟᱞᱟ ᱛᱮᱜᱮ ᱚᱱᱟ ᱥᱠᱩᱞ ᱠᱚ ᱮᱯᱨᱩᱵᱷᱚᱜᱼᱟ ᱥᱮ ᱚᱱᱟ ᱥᱠᱩᱞ ᱨᱮ ᱪᱟᱹᱞᱩ ᱨᱮᱱᱟᱜ ᱠᱟᱹᱢᱤ ᱦᱚᱨᱟ ᱠᱚ ᱮᱛᱚᱦᱚᱵᱚᱜᱼᱟ᱾ ᱟᱨ ᱱᱩᱭ ᱜᱚᱢᱠᱮ ᱟᱡ ᱱᱤᱡᱮ ᱢᱤᱫᱴᱟᱝ ᱢᱟᱪᱮᱫ ᱠᱟᱱᱟᱭ, ᱚᱱᱟ ᱩᱯᱨᱩᱢᱮ ᱮᱢ ᱟᱠᱟᱫ ᱛᱟᱵᱚᱱᱟ᱾ ᱟᱡ ᱢᱤᱫᱴᱟᱝ ᱢᱟᱪᱮᱫ ᱦᱩᱭ ᱠᱟᱛᱮᱫ ᱱᱚᱣᱟ ᱤᱫᱤ ᱠᱟᱛᱮᱫ ᱟᱹᱰᱤ ᱜᱟᱹᱠᱷᱩᱲ ᱥᱟᱺᱦᱤᱡ, ᱛᱟᱠᱷᱩᱲ ᱥᱟᱺᱦᱤᱡ ᱮ ᱠᱟᱹᱢᱤ ᱠᱟᱱ ᱛᱟᱵᱚᱱᱟ, ᱡᱟᱦᱟᱸ ᱨᱮᱫᱚ ᱜᱟᱨᱡᱮᱱ ᱠᱚ ᱥᱟᱞᱟᱜ ᱥᱮ ᱱᱚᱝᱠᱟᱱ ᱟᱛᱳ ᱦᱚᱲ ᱠᱚ ᱥᱟᱞᱟᱜ ᱜᱟᱯᱟᱞ ᱢᱟᱨᱟᱣ ᱠᱟᱛᱮᱫ ᱟᱹᱰᱤ ᱱᱟᱯᱟᱭ ᱥᱟᱺᱦᱤᱡ ᱚᱯᱷᱤᱥᱤᱭᱟᱞ ᱠᱟᱹᱢᱤ ᱛᱟᱞᱟᱛᱮ ᱱᱚᱣᱟ ᱠᱚ ᱠᱟᱹᱢᱤ ᱛᱚᱨᱟᱣ ᱜᱟᱱᱚᱜ ᱠᱟᱱᱟ᱾ ᱚᱱᱠᱟ ᱞᱮᱠᱟ ᱟᱱᱟᱴ ᱠᱚᱫᱚ ᱵᱟᱝ ᱦᱩᱭᱩᱜ ᱠᱟᱱᱟ᱾ ᱟᱭᱟᱜ ᱥᱟᱨᱵᱷᱤᱥ ᱡᱤᱵᱚᱱ ᱨᱮ ᱥᱮ ᱥᱟᱨᱵᱷᱤᱥ ᱞᱟᱭᱤᱯᱷ ᱨᱮᱦᱚᱸ ᱚᱱᱠᱟ ᱞᱮᱠᱟᱱ ᱡᱟᱦᱟᱱᱟᱜ ᱮᱴᱠᱮᱴᱚᱬᱮ ᱠᱚᱫᱚ ᱵᱟᱝ ᱦᱩᱭᱩᱜ ᱠᱟᱱᱟ᱾ ᱛᱚ ᱟᱥᱚᱜ ᱟᱹᱧ ᱥᱟᱱᱟᱢ ᱥᱟᱶᱛᱟ ᱫᱚᱨᱚᱫᱤᱭᱟᱹ ᱠᱚ ᱟᱵᱚᱣᱟᱜ ᱥᱟᱱᱛᱟᱲᱤ ᱯᱟᱹᱨᱥᱤ ᱛᱮ ᱚᱞ ᱯᱟᱲᱦᱟᱣ ᱮᱛᱚᱦᱚᱵ ᱞᱟᱹᱜᱤᱫ ᱱᱚᱝᱠᱟ ᱞᱮᱠᱟᱱ ᱠᱟᱹᱢᱤ ᱦᱚᱨᱟ ᱨᱮ ᱜᱚᱲᱚ ᱥᱮ ᱱᱚᱝᱠᱟ ᱞᱮᱠᱟᱱ ᱠᱟᱹᱢᱤ ᱦᱚᱨᱟ ᱥᱟᱵ ᱨᱮᱱᱟᱜ ᱟᱨᱫᱟᱥ ᱛᱟᱦᱮᱱᱟ, ᱡᱟᱦᱟᱸᱛᱮ ᱟᱹᱰᱤ ᱞᱚᱜᱚᱱ ᱥᱟᱱᱟᱢ ᱫᱤᱥᱚᱢ ᱯᱟᱠᱟᱲ ᱨᱮ ᱟᱵᱚᱣᱟᱜ ᱥᱟᱱᱛᱟᱲᱤ ᱚᱞ ᱯᱟᱲᱦᱟᱣ ᱮᱛᱚᱦᱚᱵ ᱦᱩᱭᱩᱜ ᱢᱟ᱾ ᱟᱨ ᱛᱮᱦᱮᱧ ᱞᱮᱠᱟ ᱫᱚ ᱤᱱᱠᱟᱹ ᱜᱤᱧ ᱜᱟᱞᱢᱟᱨᱟᱣ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱨᱮ ᱡᱚᱦᱟᱨ ᱟᱨ ᱫᱩᱞᱟᱹᱲ ᱛᱷᱩᱢ ᱤᱧ ᱵᱟᱰᱟᱭ ᱦᱚᱪᱚᱭᱮᱫ ᱵᱚᱱ ᱛᱟᱵᱚᱱᱟ᱾ ᱟᱨ ᱥᱟᱱᱛᱟᱲᱤ ᱢᱤᱰᱤᱭᱟᱢ ᱛᱮ ᱥᱠᱩᱞ ᱮᱛᱚᱦᱚᱵ ᱞᱟᱹᱜᱤᱫ ᱟᱨᱦᱚᱸ ᱡᱟᱦᱟᱱᱟᱜ ᱠᱚ ᱡᱩᱫᱤ ᱵᱟᱰᱟᱭ ᱥᱟᱱᱟ ᱵᱚᱱᱟ, ᱮᱱᱠᱷᱟᱡ ᱠᱚᱢᱮᱱᱴ ᱛᱟᱵᱚᱱ ᱯᱮ᱾ ᱥᱟᱱᱛᱟᱲᱤ ᱢᱤᱰᱤᱭᱟᱢ ᱛᱮ ᱥᱠᱩᱞ ᱮᱛᱚᱦᱚᱵ ᱞᱟᱹᱜᱤᱫ ᱵᱤᱥᱮᱥ ᱠᱟᱛᱮ ᱜᱮ ᱢᱤᱫ ᱫᱤᱱ ᱥᱮ ᱟᱨ ᱚᱱᱠᱟᱱ ᱡᱩᱫᱤ ᱞᱟᱹᱠᱛᱤ ᱯᱟᱲᱟᱜᱼᱟ, ᱵᱷᱤᱰᱤᱭᱳ ᱤᱧ ᱵᱮᱱᱟᱣᱟ, ᱡᱟᱦᱟᱸ ᱛᱮᱫᱚ ᱯᱩᱨᱟᱹ ᱯᱨᱚᱥᱮᱥᱤᱝ ᱛᱮᱫ ᱚᱱᱟ ᱵᱷᱤᱰᱤᱭᱳ ᱨᱮ ᱛᱟᱦᱮᱱᱟ᱾ ᱡᱩᱫᱤ ᱞᱟᱹᱠᱛᱤ ᱯᱟᱲᱟᱜᱼᱟ, ᱮᱱᱠᱷᱟᱱ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ ᱚᱠᱟ ᱞᱮᱠᱟ ᱟᱱᱟᱴ ᱠᱚ ᱦᱩᱭᱩᱜ ᱠᱟᱱᱟ ᱥᱮ ᱡᱟᱦᱟᱱᱟᱜ ᱵᱟᱰᱟᱭ ᱛᱮᱱᱟᱜ ᱛᱟᱦᱮᱸ ᱞᱮᱱᱠᱷᱟᱱ᱾ ᱛᱚ ᱢᱟ ᱢᱩᱪᱟᱹᱫ ᱨᱮ ᱥᱟᱱᱟᱢ ᱠᱚᱜᱮ ᱡᱚᱦᱟᱨ᱾